ᱮ ᱜᱚ, ᱪᱤᱠᱟᱹᱭᱮᱱᱟ? ᱦᱮᱸ? ᱪᱤᱠᱟᱹᱭᱮᱱᱟ? ᱪᱤᱠᱟᱹᱭᱮᱱᱟ? ᱟᱨ ᱵᱟᱝ ᱜᱟᱱ ᱞᱮᱱᱟ, ᱱᱮᱧ ᱚᱛᱟ ᱵᱟᱲᱟ ᱠᱮᱜᱼᱟ, ᱵᱟᱝ ᱜᱟᱱ ᱞᱮᱱᱟ᱾ ᱮ ᱜᱚ, ᱞᱚᱜᱚᱱ ᱦᱟᱴ ᱫᱚᱞᱟᱝ ᱪᱟᱞᱟᱜᱼᱟ ᱥᱮ ᱵᱟᱝᱟ? ᱦᱟᱯᱮ, ᱦᱟᱯᱮ, ᱥᱮᱱᱚᱜ ᱟᱞᱟᱝ, ᱠᱟᱹᱴᱤᱡ ᱛᱟᱞᱟᱝ ᱧᱮᱞ ᱦᱚᱪᱚᱧ᱾ ᱪᱤᱠᱟᱹᱭᱮᱱᱟ? ᱟᱨᱦᱚᱸ ᱩᱱᱟᱹᱜ ᱥᱟᱺᱜᱤᱧ ᱢᱮᱱᱟᱜ ᱜᱮᱭᱟ᱾ ᱠᱟᱹᱴᱤᱡ ᱛᱟᱞᱟᱝ ᱧᱮᱞ ᱦᱚᱪᱚᱧ᱾ ᱧᱮᱞ ᱢᱮ, ᱧᱮᱞ ᱢᱮ, ᱞᱚᱜᱚᱱ, ᱞᱚᱜᱚᱱ᱾ ᱪᱮᱫ ᱞᱮᱠᱟᱢ ᱧᱮᱞ ᱠᱮᱭᱟ? ᱱᱚᱣᱟ ᱫᱷᱩᱣᱟᱹ ᱵᱷᱩᱜᱟᱹᱜ ᱢᱟ ᱴᱷᱤᱠ ᱜᱮᱭᱟ, ᱡᱟᱦᱟᱸ ᱠᱷᱚᱡ ᱫᱷᱩᱣᱟᱹ ᱩᱰᱩᱠᱚᱜᱼᱟ, ᱦᱮᱸ? ᱦᱮᱸ, ᱦᱮᱸ᱾ ᱤᱧᱤᱧ ᱞᱟᱹᱭᱟ ᱯᱟᱞᱮ ᱛᱮᱯᱮᱫ ᱟᱠᱟᱱᱟ, ᱢᱮᱱᱠᱷᱟᱱ ᱱᱚᱣᱟ ᱫᱚ ᱴᱷᱤᱠ ᱜᱮᱭᱟ, ᱱᱚᱣᱟ ᱫᱚ ᱴᱷᱤᱠ ᱜᱮᱭᱟ᱾ ᱟᱪᱪᱷᱟ, ᱦᱮᱸ, ᱱᱟᱜᱼᱮ ᱱᱟᱰᱮ ᱡᱮ ᱥᱩᱭᱤᱪ ᱦᱚᱸ, ᱥᱩᱭᱤᱪ ᱴᱟ ᱦᱚᱸ ᱴᱷᱤᱠ ᱜᱮᱭᱟ, ᱦᱮᱸ᱾ ᱟᱪᱪᱷᱟ, ᱪᱟᱹᱵᱷᱤᱧ ᱯᱟᱴᱮᱨ ᱠᱮᱜᱼᱟ, ᱚᱱ ᱮᱱᱟ, ᱞᱟᱭᱤᱴ ᱫᱚ ᱡᱩᱞᱩᱜ ᱠᱟᱱᱟ, ᱦᱮᱸ᱾ ᱱᱚᱰᱮᱧ ᱚᱛᱟ ᱵᱟᱲᱟᱭᱮᱫ ᱛᱮᱢᱟ, ᱱᱚᱜᱼᱚᱭ ᱱᱚᱰᱮ ᱚᱛᱟ ᱵᱟᱲᱟ ᱛᱮᱢᱟ ᱵᱟᱝ ᱜᱟᱱᱚᱜ ᱠᱟᱱ, ᱱᱚᱜᱼᱚᱭ ᱟᱫᱚ ᱪᱮᱫ ᱫᱚ ᱠᱷᱟᱨᱟᱯ ᱟᱠᱟᱱᱟ? ᱵᱚᱲᱚ ᱢᱩᱥᱠᱤᱞᱤᱧ ᱵᱩᱡᱷᱟᱹᱣᱮᱫᱼᱟ, ᱪᱮᱫ ᱪᱤᱠᱟᱹᱭᱮᱱᱟ? ᱪᱟᱠᱟ ᱯᱟᱞᱮ ᱴᱷᱩ ᱟᱠᱟᱱᱟ᱾ ᱪᱟᱠᱟ ᱦᱚᱸ ᱴᱷᱤᱠ ᱜᱮᱭᱟ᱾ ᱦᱮᱸ, ᱡᱚᱛᱚᱱᱟᱜ ᱴᱷᱤᱠ ᱜᱮᱭᱟ᱾ ᱟᱢ ᱞᱟᱹᱭ ᱢᱮᱥᱮ ᱢᱤᱫᱴᱤᱡ ᱠᱟᱛᱷᱟ, ᱦᱮᱸ᱾ ᱱᱚᱣᱟ ᱜᱟᱹᱰᱤ ᱫᱚ ᱵᱮᱥ ᱜᱮᱭᱟ ᱥᱮ ᱠᱷᱟᱨᱟᱯ ᱜᱮᱢ ᱦᱟᱛᱟᱣ ᱟᱠᱟᱫᱼᱟ? ᱵᱟᱝᱟ, ᱵᱟᱝᱟ, ᱵᱮᱥ ᱜᱮ᱾ ᱦᱟᱛᱟᱣ ᱡᱚᱠᱷᱟᱜ ᱫᱚ ᱵᱮᱥ ᱜᱮ ᱦᱟᱛᱟᱣ ᱞᱮᱱᱟ, ᱵᱩᱡᱷᱟᱹᱣ᱾ ᱟᱫᱚ ᱡᱤᱱᱤᱥ ᱦᱩᱭᱩᱜ ᱠᱟᱱᱟ, ᱥᱮᱠᱮᱱᱰ ᱦᱮᱱᱰ ᱜᱟᱹᱰᱤ ᱠᱟᱱᱟ᱾ ᱥᱮᱠᱮᱱᱰ ᱦᱮᱱᱰ ᱜᱟᱹᱰᱤ ᱠᱟᱱᱟ᱾ ᱮ ᱜᱚ, ᱮ ᱜᱚ, ᱥᱮᱱ ᱫᱚ ᱵᱟᱝ ᱥᱮᱱᱚᱜᱼᱟ ᱦᱟᱴ ᱫᱚ, ᱵᱩᱡᱷᱟᱹᱣ᱾ ᱢᱤᱫᱴᱟᱝ ᱞᱟᱝ ᱠᱟᱹᱢᱤ᱾ ᱪᱮᱫ? ᱱᱚᱣᱟ ᱪᱮᱫ ᱟᱹᱛᱩ ᱠᱟᱱᱟ? ᱠᱟᱹᱴᱤᱡ ᱤᱧ ᱪᱟᱞᱟᱣ ᱞᱮᱱ ᱜᱮ ᱚᱱᱛᱮ᱾ ᱪᱟᱞᱟᱜ ᱟᱢ? ᱦᱮᱸ? ᱤᱧ ᱮᱠᱞᱟᱢ ᱵᱟᱹᱜᱤ ᱦᱚᱴᱚᱣᱟᱹᱧᱟ? ᱟᱫᱚ ᱛᱟᱦᱮᱸ ᱦᱟᱛᱟᱲᱚᱜ ᱢᱮ᱾ ᱚᱱᱟ ᱥᱮᱠᱮᱱᱰ ᱦᱮᱱᱰ ᱜᱟᱹᱰᱤ ᱦᱟᱛᱟᱣ ᱟᱠᱟᱫ ᱛᱮ ᱟᱡ ᱦᱚᱸ ᱪᱮᱫ ᱪᱚ ᱥᱮᱠᱮᱱᱰ ᱦᱮᱱᱰ ᱜᱮ᱾ ᱵᱟᱝᱟ, ᱵᱟᱝᱟ ᱜᱚ, ᱵᱟᱝᱟ, ᱤᱧ ᱫᱚ ᱵᱟᱹᱧ ᱥᱮᱠᱮᱱᱰ ᱦᱮᱱᱰᱟ᱾ ᱵᱟᱝᱟ, ᱵᱟᱯᱞᱟ ᱟᱠᱟᱱᱟ ᱟᱢ ᱫᱚ ᱛᱤᱱᱟᱹᱜ ᱛᱟᱢ? ᱵᱟᱝᱟ, ᱤᱧ ᱫᱚ ᱯᱷᱟᱥᱴ ᱦᱮᱱᱰ ᱜᱮ, ᱯᱷᱟᱥᱴ ᱦᱮᱱᱰ ᱜᱮ᱾ ᱯᱷᱟᱥᱴ ᱦᱮᱱᱰ? ᱦᱮᱸ᱾ ᱦᱮᱸ, ᱦᱟᱹᱱᱤ ᱦᱚᱯᱚᱱ ᱟᱭᱳ ᱞᱟᱹᱭ ᱛᱟᱦᱮᱸ ᱯᱟᱨᱟ, ᱩᱱᱤ ᱞᱮᱫᱷᱨᱟ ᱦᱚᱯᱚᱱ ᱟᱭᱳ, ᱦᱮᱸ᱾ ᱟᱢ ᱪᱮᱛᱟᱢ ᱵᱟᱯᱞᱟ ᱞᱮᱱ ᱛᱟᱦᱮᱸ ᱢᱟᱲᱟᱝ᱾ ᱦᱮᱸ᱾ ᱛᱤᱱᱟᱹᱜ ᱮᱨᱟ ᱠᱚ ᱛᱟᱦᱮᱸ ᱵᱟᱝᱟ, ᱵᱟᱝᱟ, ᱥᱟᱹᱨᱤᱧ ᱞᱟᱹᱭ, ᱯᱟᱹᱛᱭᱟᱹᱜ ᱢᱮ, ᱦᱮᱸ᱾ ᱥᱮᱠᱮᱱᱰ ᱦᱮᱱᱰ ᱫᱚ ᱵᱟᱝ ᱠᱟᱹᱱᱟᱹᱧ, ᱯᱳᱭᱞᱳ ᱦᱮᱱᱰ ᱜᱮ᱾ ᱛᱟᱦᱮᱸ ᱦᱟᱛᱟᱲᱚᱜ ᱢᱮ ᱱᱚᱰᱮ, ᱤᱧ ᱱᱚᱰᱮᱢ ᱵᱟᱹᱜᱤ ᱦᱚᱴᱚᱣᱟᱹᱧᱟ? ᱦᱮᱸ? ᱟᱢᱮᱢ ᱵᱟᱹᱜᱤ ᱦᱚᱴᱚᱣᱟᱹᱧ ᱠᱟᱱᱟ, ᱦᱮᱸ᱾ ᱤᱧ ᱦᱚᱸ ᱛᱤᱥ ᱦᱟᱸᱜ ᱤᱧ ᱵᱟᱹᱜᱤᱭᱟᱢ ᱦᱟᱸᱜ ᱴᱷᱤᱠᱟᱹᱧᱟ᱾ ᱵᱟᱯᱨᱮ, ᱟᱹᱰᱤ ᱰᱮᱧᱡᱟᱨ ᱠᱟᱛᱷᱟ ᱱᱩᱭ ᱢᱟᱭ ᱞᱟᱹᱭᱮᱫ ᱫᱚ᱾ ᱵᱟᱝ, ᱮ ᱜᱚ, ᱮ ᱜᱚ, ᱮ ᱜᱚ᱾ ᱤᱧ ᱛᱮᱫ ᱟᱞᱚᱢ ᱵᱟᱹᱜᱤᱭᱟᱹᱧᱟ, ᱤᱧ ᱛᱮᱫ ᱟᱞᱚᱢ ᱵᱟᱹᱜᱤᱭᱟᱹᱧᱟ, ᱡᱟᱦᱟᱸ ᱵᱚᱨᱚᱝ ᱜᱟᱹᱰᱤ ᱵᱟᱹᱜᱤ ᱦᱚᱴᱚᱣᱟᱜ ᱢᱮ, ᱤᱧ ᱫᱚ ᱟᱞᱚᱢ ᱵᱟᱹᱜᱤᱭᱟᱹᱧᱟ, ᱦᱩᱭᱱᱟ? ᱱᱚᱣᱟ ᱫᱚ ᱦᱟᱸᱜ ᱤᱧ ᱥᱟᱨᱟᱣᱟ᱾ ᱤᱧᱮᱢ ᱵᱟᱹᱜᱤᱭᱟᱫᱤᱧ ᱠᱷᱟᱱ ᱜᱮ ᱟᱹᱰᱤ ᱚᱯᱚᱢᱟᱱ ᱥᱮ ᱞᱟᱹᱭᱟᱠᱚ᱾ ᱵᱩᱛᱲᱟᱝ ᱪᱟᱯᱟᱫ ᱫᱚ᱾ ᱵᱩᱞᱩ ᱵᱷᱩᱛᱲᱟᱝ ᱛᱮ, ᱦᱟᱸ, ᱮᱜᱮᱨ ᱡᱚᱝᱟᱜ ᱢᱮ᱾ ᱦᱟᱯᱮᱧ ᱥᱮᱱᱚᱜ ᱠᱟᱱᱟ ᱦᱟᱸᱜ᱾ ᱯᱟᱹᱛᱭᱟᱹᱣᱟᱹᱧ ᱢᱮ, ᱯᱟᱹᱨᱣᱟᱹ ᱫᱚ ᱦᱟᱸᱜ ᱵᱟᱹᱧ ᱧᱩ ᱛᱟᱨᱟᱭᱟ᱾ ᱯᱟᱹᱨᱣᱟᱹ ᱫᱚ ᱦᱟᱸᱜ ᱵᱟᱹᱧ ᱧᱩ ᱛᱟᱨᱟᱭᱟ᱾ ᱦᱟᱺᱰᱤ ᱠᱚᱦᱚᱸᱢ ᱪᱚᱯᱚᱡ ᱛᱟᱨᱟᱭ ᱜᱮᱭᱟ ᱟᱢ ᱫᱚ? ᱵᱟᱝᱟ, ᱤᱧ ᱫᱚ ᱢᱤᱥᱛᱨᱤ ᱯᱟᱱᱛᱮᱧ ᱥᱮᱱᱚᱜ ᱠᱟᱱᱟ᱾ ᱦᱮᱸ᱾ ᱢᱤᱥᱛᱨᱤ ᱯᱟᱱᱛᱮ ᱥᱮ ᱟᱨ ᱚᱠᱟᱛᱮ? ᱟᱨ ᱡᱩᱫᱤ ᱢᱤᱥᱛᱨᱤ ᱚᱲᱟᱜ ᱨᱮᱜᱮ ᱛᱟᱦᱮᱸ ᱠᱚᱜᱼᱟ ᱟᱹᱠᱷᱨᱤᱧ ᱦᱟᱺᱰᱤ, ᱟᱫᱚ ᱚᱱᱟ ᱫᱚ ᱦᱟᱸᱜ 5 ᱴᱟᱠᱟ ᱜᱟᱱ ᱫᱚᱧ ᱧᱩ ᱛᱟᱨᱟᱭᱟ᱾ ᱪᱮᱞᱮ? ᱪᱮᱞᱮ? 5 ᱴᱟᱠᱟ ᱜᱟᱱᱮᱢ ᱧᱩ ᱛᱟᱨᱟᱭᱟ? ᱛᱟᱦᱮᱸ ᱠᱚᱜᱼᱟ ᱥᱮ ᱵᱟᱝ, ᱚᱱᱟ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱢᱟ, ᱦᱮᱸ᱾ ᱦᱮᱸ᱾ ᱛᱟᱦᱮᱸ ᱦᱟᱛᱟᱲ᱾ ᱦᱮᱸ, ᱴᱷᱤᱠ ᱜᱮᱭᱟ, ᱴᱷᱤᱠ ᱜᱮᱭᱟ, ᱢᱟ᱾ ᱮ ᱵᱟᱹᱵᱩ, ᱵᱟᱹᱵᱩ ᱭᱟ, ᱱᱚᱣᱟ ᱟᱹᱛᱩ ᱨᱮ, ᱦᱮᱸ, ᱢᱚᱴᱚᱨ ᱥᱟᱭᱠᱮᱞ ᱚᱠᱚᱭᱟᱜ ᱠᱚ ᱡᱩᱛᱨᱟᱹᱣᱟ? ᱢᱤᱥᱛᱨᱤ ᱚᱲᱟᱜ ᱚᱠᱟᱨᱮ ᱢᱟᱥᱮ ᱞᱟᱹᱭ ᱢᱮ? ᱦᱟᱱᱮ ᱦᱟᱸᱰᱮ᱾ ᱚᱱᱮ ᱚᱱᱟ ᱚᱲᱟᱜ ᱵᱟ? ᱦᱳᱭ᱾ ᱟᱪᱪᱷᱟ, ᱟᱪᱪᱷᱟ᱾ ᱢᱚᱴᱚᱨ ᱥᱟᱭᱠᱮᱞ ᱠᱚᱠᱚ ᱡᱩᱛᱨᱟᱹᱣ ᱵᱟᱲᱟᱭᱟ, ᱦᱮᱸ? ᱠᱟᱛᱷᱟ ᱦᱩᱭᱩᱜ ᱠᱟᱱᱟ, ᱤᱧ ᱦᱚᱨᱛᱤᱧ ᱦᱤᱡᱩᱜ ᱠᱟᱱ ᱛᱟᱦᱮᱸᱫ, ᱢᱚᱴᱚᱨ ᱥᱟᱭᱠᱮᱞ ᱠᱷᱟᱨᱟᱯ ᱮᱱ ᱛᱤᱧᱟ, ᱵᱩᱡᱷᱟᱹᱣ? ᱦᱟᱱᱟ ᱥᱚᱲᱚᱠ ᱥᱮᱫ ᱨᱤᱧ ᱛᱤᱸᱜᱩ ᱦᱚᱴᱚ ᱠᱟᱜᱼᱟ ᱢᱚᱴᱚᱨ ᱥᱟᱭᱠᱮᱞ ᱫᱚ᱾ ᱟᱫᱚ ᱢᱤᱥᱛᱨᱤ ᱯᱟᱸᱡᱟᱧ ᱦᱮᱡ ᱟᱠᱟᱱᱟ᱾ ᱟᱪᱪᱷᱟ ᱵᱟᱹᱵᱩ, ᱟᱨ ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱥᱟᱹᱨᱤ ᱥᱟᱹᱨᱤᱢ ᱞᱟᱹᱭᱟ, ᱦᱮᱸ? ᱭᱟ ᱵᱟᱹᱵᱩ, ᱱᱚᱣᱟ ᱟᱹᱛᱩ ᱨᱮ, ᱦᱮᱸ, ᱚᱠᱚᱭ ᱚᱲᱟᱜ ᱨᱮᱭᱟᱜ ᱦᱟᱺᱰᱤ ᱧᱟᱢᱚᱜᱼᱟ? ᱦᱳᱭ, ᱦᱟᱺᱰᱤ, ᱦᱟᱺᱰᱤ᱾ ᱦᱟᱱᱮ ᱦᱟᱱᱟ, ᱩᱱᱠᱩ ᱦᱟᱱᱮ ᱦᱟᱸᱰᱮ ᱚᱲᱟᱜ ᱨᱮᱜᱮ᱾ ᱚᱱᱟ ᱚᱲᱟᱜ ᱨᱮᱜᱮ? ᱦᱳᱭ᱾ ᱢᱟᱱᱮ ᱚᱱᱮ ᱡᱮ ᱢᱤᱥᱛᱨᱤ ᱡᱟᱦᱟᱸᱭ ᱚᱲᱟᱜ ᱨᱮ, ᱦᱳᱭ᱾ ᱚᱸᱰᱮ ᱜᱮ ᱦᱟᱺᱰᱤ ᱦᱚᱸ ᱧᱟᱢᱚᱜᱼᱟ? ᱦᱳᱭ᱾ ᱦᱮᱸ? ᱦᱮᱸ᱾ ᱵᱮᱥ ᱠᱚ ᱥᱤᱵᱤᱞ ᱦᱚᱪᱚᱭᱟ? ᱦᱮᱸ᱾ ᱦᱮᱸ? ᱦᱮᱸ᱾ ᱠᱷᱩᱵ ᱰᱷᱮᱨ ᱠᱚ ᱦᱚᱲᱚᱜ ᱜᱮᱛᱮ ᱚᱸᱰᱮ? ᱥᱮ ᱵᱟᱠᱚ ᱥᱮᱱᱚᱜᱼᱟ ᱧᱩ ᱠᱚ? ᱪᱟᱞᱟᱜ ᱜᱮᱭᱟ ᱠᱚ᱾ ᱪᱟᱞᱟᱜ ᱜᱮᱭᱟ ᱠᱚ? ᱦᱮᱸ᱾ ᱵᱷᱤᱲ ᱨᱮᱜᱮ ᱯᱟᱞᱮ ᱫᱤᱱ ᱥᱟᱨᱟ? ᱦᱮᱸ? ᱵᱷᱤᱲ ᱨᱮᱜᱮ ᱛᱟᱦᱮᱸ ᱠᱚᱜᱼᱟ ᱫᱤᱱ ᱥᱟᱨᱟ? ᱦᱳᱭ ᱜᱮᱛᱚ᱾ ᱦᱮᱸ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱧᱟᱢᱚᱜᱼᱟ ᱛᱚ, ᱧᱟᱢᱚᱜᱼᱟ? ᱦᱮᱸ᱾ ᱱᱤᱛᱚᱜ ᱧᱟᱢᱚᱜᱼᱟ? ᱦᱮᱸ᱾ ᱴᱷᱤᱠ ᱜᱮᱭᱟ ᱛᱚᱵᱮ᱾ ᱟᱢ ᱫᱚ ᱚᱠᱟ ᱥᱮᱱᱮᱢ ᱥᱮᱱᱚᱜ ᱠᱟᱱᱟ? ᱚᱱᱛᱮ᱾ ᱠᱷᱮᱲᱚ ᱵᱟ, ᱠᱷᱮᱲᱚ᱾ ᱦᱳᱭ᱾ ᱟᱯᱮ ᱜᱤᱫᱽᱨᱟᱹ ᱦᱚᱲ ᱢᱟ ᱠᱷᱟᱹᱞᱤ ᱠᱷᱮᱲᱚ ᱜᱮᱯᱮ ᱯᱟᱸᱡᱟᱣᱟ᱾ ᱴᱷᱤᱠ ᱜᱮᱭᱟ ᱵᱟᱹᱵᱩ, ᱫᱩ, ᱫᱩ ᱥᱮᱱᱚᱜ ᱢᱮ᱾ ᱦᱟᱺᱰᱤ ᱧᱟᱢᱚᱜᱼᱟ ᱛᱚᱵᱮ᱾ ᱛᱚᱵᱮ ᱫᱚ ᱢᱤᱥᱛᱨᱤ ᱢᱟᱲᱟᱝ ᱤᱧ ᱦᱚᱦᱚᱣᱟᱭᱟ, ᱢᱚᱴᱚᱨ ᱥᱟᱭᱠᱮᱞ ᱥᱟᱨᱟᱣ ᱠᱟᱛᱮᱧ ᱢᱮᱛᱟᱭ ᱛᱮ ᱦᱟᱺᱰᱤ 5 ᱴᱟᱠᱟ ᱜᱟᱱᱟᱜ ᱤᱧ ᱧᱩ ᱛᱚᱨᱟᱭᱟ᱾ ᱥᱟᱸᱜᱟᱛ, ᱟᱢ ᱜᱮ ᱵᱟ? ᱟᱨ ᱵᱟ ᱪᱮᱛᱟ? ᱮ ᱦᱮ ᱥᱟᱸᱜᱟᱛ, ᱦᱚᱨ ᱦᱚᱨ ᱛᱮ ᱥᱮᱱᱚᱜ ᱛᱩᱞᱩᱡ ᱟᱢᱟᱜ ᱠᱟᱛᱷᱟ ᱜᱤᱧ ᱩᱭᱦᱟᱹᱨᱮᱫ ᱛᱟᱦᱮᱸᱜᱼᱟ᱾ ᱮ ᱥᱟᱸᱜᱟᱛ, ᱦᱮᱸ᱾ ᱤᱧ ᱦᱚᱸ ᱱᱚᱰᱮ ᱫᱩᱫᱲᱩᱢ ᱫᱩᱫᱲᱩᱢ ᱟᱢᱟᱜ ᱠᱟᱛᱷᱟ ᱜᱤᱧ ᱤᱧᱟᱹᱜ ᱠᱟᱛᱷᱟ ᱜᱮ ᱵᱟ? ᱵᱟᱹᱧ ᱵᱷᱟᱹᱵᱤ ᱞᱮᱜᱼᱟ ᱟᱢ ᱥᱟᱞᱟᱜ ᱦᱚᱸ ᱡᱤᱵᱚᱱ ᱨᱮ ᱧᱮᱯᱮᱞ ᱦᱩᱭᱩᱜᱼᱟ ᱢᱮᱱᱛᱮ, ᱯᱩᱨᱟᱹ ᱦᱩᱭ ᱩᱛᱟᱹᱨ ᱮᱱᱟ᱾ ᱦᱮᱸ᱾ ᱤᱧ ᱫᱚ ᱵᱩᱡᱷᱟᱹᱣ ᱥᱟᱸᱜᱟᱛ, ᱛᱮᱦᱮᱧ ᱩᱛᱟᱹᱨ ᱤᱧ ᱫᱚ ᱦᱤᱡᱩᱜ ᱠᱟᱹᱱᱟᱹᱧ ᱦᱟᱱᱛᱮ ᱠᱷᱚᱱ᱾ ᱦᱳᱭ, ᱦᱳᱭ, ᱜᱩᱡᱽᱨᱟᱴ ᱠᱷᱚᱱᱤᱧ ᱦᱤᱡᱩᱜ ᱠᱟᱱᱟ᱾ ᱮ ᱥᱟᱸᱜᱟᱛ, ᱢᱟᱥᱮ, ᱢᱟᱥᱮ ᱞᱟᱹᱰᱩ ᱠᱚ ᱟᱹᱜᱩ ᱠᱟᱜ ᱢᱮ᱾ ᱦᱟᱯᱮ, ᱦᱟᱯᱮ, ᱦᱟᱯᱮ ᱥᱟᱸᱜᱟᱛ, ᱦᱟᱯᱮ᱾ ᱦᱚᱨ ᱨᱮ ᱞᱟᱹᱰᱩ ᱫᱚ ᱵᱟᱠᱚ ᱡᱚᱢᱟ, ᱢᱟᱲᱟᱝ ᱵᱚᱸᱜᱟ ᱦᱩᱭᱩᱜᱼᱟ ᱥᱮ᱾ ᱵᱷᱤᱛᱤᱨ ᱚᱲᱟᱜ ᱨᱮ ᱠᱟᱹᱴᱤᱡ ᱵᱚᱸᱜᱟ ᱵᱟᱲᱟ ᱠᱟᱛᱮ ᱚᱱᱟ ᱫᱚ ᱡᱚᱢ ᱦᱩᱭ ᱠᱚᱜᱼᱟ᱾ ᱟᱫᱚ ᱱᱚᱣᱟ ᱢᱟ ᱚᱲᱟᱜ ᱦᱚᱲ ᱵᱟᱠᱷᱨᱟᱧ ᱟᱹᱜᱩ ᱠᱟᱜᱼᱟ, ᱦᱟᱹᱴᱤᱧ ᱵᱟᱝ ᱜᱟᱱᱚᱜ, ᱤᱧ ᱮᱢᱟᱢᱟ, ᱮᱢᱟᱢᱟ, ᱦᱮᱸ, ᱟᱨ ᱢᱤᱫ ᱫᱤᱱᱤᱧ ᱠᱤᱨᱤᱧᱟ᱾ ᱟᱪᱪᱷᱟ ᱥᱟᱸᱜᱟᱛ, ᱟᱹᱰᱤ ᱫᱤᱱ ᱯᱚᱨᱮ ᱧᱮᱯᱮᱞ ᱦᱩᱭᱱᱟ, ᱪᱮᱫ ᱠᱚᱧ ᱟᱸᱡᱚᱢ ᱠᱮᱜᱼᱟ ᱥᱟᱸᱜᱟᱛ, ᱟᱢ ᱢᱟ ᱪᱮᱛᱟᱢ ᱡᱟᱶᱟᱭ ᱵᱟᱹᱜᱤᱭᱟᱫᱤᱧᱟ ᱵᱟ? ᱮ ᱮ ᱥᱟᱸᱜᱟᱛ, ᱦᱮᱸ? ᱱᱚᱜᱼᱚᱭ ᱵᱟᱢ ᱧᱮᱞᱤᱧ ᱠᱟᱱᱟ᱾ ᱦᱳᱭ, ᱚᱱᱟ ᱠᱷᱟᱹᱛᱤᱨ ᱜᱤᱧ ᱠᱩᱞᱤ ᱡᱚᱝᱟᱜ ᱠᱟᱱᱟ᱾ ᱢᱟᱲᱟᱝ ᱢᱟ ᱟᱹᱰᱤ ᱡᱳᱨ ᱞᱟᱝ ᱫᱩᱞᱟᱹᱲ ᱠᱮᱫ ᱫᱚ ᱥᱟᱸᱜᱟᱛ, ᱪᱮᱫ ᱦᱚᱸ ᱵᱟᱞᱟᱝ ᱵᱟᱛᱟᱣ ᱞᱮᱜᱼᱟ᱾ ᱛᱟᱯᱚᱨᱮ ᱴᱟᱴᱠᱟ ᱜᱮ ᱯᱷᱳᱱ ᱠᱟᱛᱮᱫ ᱠᱚ ᱞᱟᱹᱭ ᱟᱹᱫᱤᱧᱟ, ᱟᱢᱤᱡ ᱥᱟᱸᱜᱟᱛ ᱫᱚᱭ ᱡᱟᱶᱟᱭᱮᱱᱟ᱾ ᱮ ᱥᱟᱸᱜᱟᱛ, ᱪᱮᱫ ᱚᱱᱟ ᱠᱟᱛᱷᱟ ᱟᱞᱚᱢ ᱞᱟᱹᱭᱟ ᱥᱮ᱾ ᱪᱮᱫᱟᱜ ᱵᱟᱹᱧ ᱞᱟᱹᱭᱟ? ᱴᱟᱴᱠᱟ ᱜᱮᱠᱚ ᱡᱟᱶᱟᱭ ᱠᱤᱫᱤᱧᱟ᱾ ᱴᱟᱴᱠᱟ ᱜᱮ? ᱟᱨ ᱵᱟᱪᱮ᱾ ᱟᱪᱪᱷᱟ, ᱩᱱᱤ ᱫᱟᱫᱟ ᱦᱚᱲ ᱴᱟᱜ ᱚᱠᱟ ᱞᱮᱠᱟᱱ? ᱫᱟᱫᱟ ᱦᱚᱲ ᱪᱮᱫ ᱮ ᱪᱤᱠᱟᱹᱭᱮᱫᱼᱟ ᱵᱟᱲᱟᱭᱟ? ᱦᱮᱸ᱾ ᱩᱱᱤ ᱫᱚ ᱜᱟᱹᱰᱤ ᱠᱷᱟᱨᱟᱯ ᱟᱠᱟᱱ ᱛᱮ ᱢᱤᱥᱛᱨᱤ ᱴᱷᱮᱱ ᱯᱟᱱᱛᱮ ᱪᱟᱞᱟᱣ ᱟᱠᱟᱱᱟ᱾ ᱟᱹᱰᱤ ᱱᱟᱯᱟᱭ, ᱟᱹᱰᱤ ᱱᱟᱯᱟᱭᱮᱱᱟ, ᱟᱹᱰᱤ ᱱᱟᱯᱟᱭᱮᱱᱟ᱾ ᱪᱮᱫᱟᱜ? ᱪᱮᱫᱟᱜ ᱥᱮ ᱠᱟᱹᱴᱤᱡ ᱨᱚᱯᱚᱲ ᱚᱠᱛᱚ ᱛᱚ ᱧᱟᱢᱚᱜᱼᱟ᱾ ᱚᱱᱟ ᱢᱟ ᱧᱟᱢᱚᱜ ᱜᱮᱭᱟ, ᱦᱮᱸ᱾ ᱢᱮᱱᱠᱷᱟᱱ ᱵᱩᱞ ᱵᱩᱛᱨᱟᱹᱝ ᱴᱷᱮᱱ ᱠᱚ ᱡᱟᱶᱟᱭ ᱜᱤᱰᱤᱭᱟᱠᱟᱫᱟ᱾ ᱵᱩᱞ ᱵᱩᱛᱨᱟᱹᱝ? ᱟᱫᱚ ᱜᱟᱹᱰᱤ ᱠᱤᱨᱤᱧ ᱟᱠᱟᱫᱼᱟ, ᱱᱚᱣᱟ ᱦᱚᱸ ᱱᱚᱜᱼᱚᱭ ᱪᱚᱠ ᱪᱚᱠ ᱧᱮᱞᱚᱜ ᱠᱟᱱ ᱛᱟᱭᱟ, ᱢᱮᱱᱠᱷᱟᱱ ᱥᱩᱱᱩᱢ ᱫᱚ ᱵᱟᱹᱱᱩᱜ᱾ ᱢᱮᱱᱫᱚ ᱫᱷᱟᱫᱨᱟ ᱜᱮ᱾ ᱠᱷᱟᱨᱟᱯ ᱫᱷᱟᱫᱨᱟ᱾ ᱟᱪᱪᱷᱟ, ᱥᱟᱰᱮ ᱠᱟᱱᱟ ᱰᱷᱚᱠᱚᱨ ᱰᱷᱚᱠᱚᱨ᱾ ᱥᱮᱠᱮᱱᱰ ᱦᱮᱱᱰ ᱮ ᱟᱹᱜᱩ ᱠᱟᱜᱼᱟᱭ ᱟᱨ ᱵᱟᱝ? ᱵᱟᱪᱮᱛᱟ᱾ ᱟᱪᱪᱷᱟ, ᱵᱩᱞ ᱵᱷᱩᱛᱨᱟᱹᱝ ᱜᱮᱭᱟ ᱢᱮᱱᱫᱚ ᱵᱩᱞᱩᱜ ᱠᱟᱱᱟᱭ ᱥᱚᱠᱛᱚ᱾ ᱯᱩᱨᱟᱹ᱾ ᱦᱟᱺᱰᱤ ᱧᱩᱭᱮᱫᱼᱟᱭ ᱥᱚᱠᱛᱚ᱾ ᱟᱫᱚ? ᱯᱟᱹᱨᱣᱟᱹᱭ ᱧᱩᱭᱮᱫᱼᱟᱭ ᱥᱚᱠᱛᱚ᱾ ᱡᱷᱟᱨ ᱦᱟᱺᱰᱤ ᱧᱩᱭᱮᱫᱼᱟᱭ ᱥᱚᱠᱛᱚ᱾ ᱟᱴᱮᱫ ᱨᱮ ᱪᱤᱰᱤᱨᱮᱫᱼᱟᱭ᱾ ᱪᱤᱰᱤᱨᱮᱫ᱾ ᱪᱤᱰᱤᱨᱮᱫᱼᱟᱭ ᱪᱮ? ᱟᱴᱮᱫ ᱨᱮ ᱩᱞᱟᱹᱭᱮᱫᱼᱟᱭ᱾ ᱦᱮᱸ? ᱩᱞᱟᱹᱭᱮᱫᱼᱟᱭ ᱥᱮ? ᱟᱞᱚᱢ ᱞᱟᱹᱭᱟ ᱥᱮ, ᱚᱯᱚᱢᱟᱱ᱾ ᱢᱤᱢᱤᱫ ᱫᱤᱱᱮ ᱫᱟᱜ ᱯᱚᱴᱚᱢᱚᱜ ᱠᱟᱱᱟ᱾ ᱯᱚᱴᱚᱢᱚᱜ ᱠᱟᱱᱟᱭ ᱥᱮ? ᱪᱮᱞᱮᱧ ᱵᱷᱟᱹᱵᱤ ᱠᱮᱜᱼᱟ, ᱤᱧ ᱞᱮᱠᱟᱱ ᱦᱮᱱᱰᱥᱚᱢ ᱠᱚᱲᱟ ᱵᱟᱹᱜᱤ ᱠᱟᱛᱮ ᱮᱢ ᱡᱟᱶᱟᱭᱮᱱᱟ᱾ ᱦᱮᱸ? ᱪᱮᱫ ᱤᱧ ᱪᱤᱠᱟᱹᱭᱟ ᱞᱟᱹᱭ ᱢᱮᱥᱮ? ᱪᱮᱫ ᱮᱢ ᱪᱤᱠᱟᱹ? ᱚᱠᱛᱚ ᱢᱮᱱᱟᱜ ᱜᱮᱭᱟ ᱥᱟᱸᱜᱟᱛ, ᱚᱠᱛᱚ ᱢᱮᱱᱟᱜ ᱜᱮᱭᱟ᱾ ᱢᱤᱫᱴᱟᱝ ᱠᱟᱛᱷᱟᱧ ᱞᱟᱹᱭᱟ, ᱦᱮᱸ᱾ ᱟᱢ ᱡᱩᱫᱤ ᱠᱷᱟᱨᱟᱯ ᱵᱟᱢ ᱢᱚᱱᱮᱭᱟ, ᱯᱩᱨᱟᱹᱧ ᱞᱟᱹᱭ ᱩᱛᱟᱹᱨᱟ᱾ ᱪᱮᱫ ᱠᱟᱛᱷᱟ? ᱤᱧ ᱨᱟᱢ ᱰᱟᱺᱜᱩᱣᱟᱹ ᱯᱷᱚᱛᱮ ᱥᱤᱝ ᱵᱟᱝ ᱛᱟᱦᱮᱸ ᱥᱟᱱᱟᱧ ᱠᱟᱱᱟ᱾ ᱵᱟᱝ ᱛᱟᱦᱮᱸ ᱥᱟᱱᱟᱭᱮᱫ ᱢᱮ? ᱵᱟᱝ ᱛᱟᱦᱮᱸ ᱥᱟᱱᱟᱧ᱾ ᱵᱟᱯᱞᱟᱜ ᱟᱹᱧ ᱢᱮᱱ ᱫᱚ ᱟᱢ ᱜᱤᱧ ᱤᱫᱤ ᱢᱮᱭᱟ᱾ ᱤᱧ? ᱱᱚᱣᱟ ᱡᱷᱩᱞᱟᱹ ᱨᱮ ᱛᱤᱱᱟᱹᱜ ᱯᱩᱭᱥᱟᱹ ᱦᱮᱱᱟᱜᱼᱟ? 1 ᱞᱟᱠᱷ ᱴᱟᱠᱟᱧ ᱟᱹᱜᱩ ᱠᱟᱜᱼᱟ, 2 ᱥᱮᱨᱢᱟᱧ ᱛᱟᱦᱮᱸ ᱟᱠᱟᱱ ᱫᱚ᱾ ᱦᱟᱯᱮ, ᱦᱟᱯᱮ, ᱦᱟᱯᱮ᱾ Oh no! ᱟᱞᱚᱢ ᱚᱪᱮᱛᱚᱜᱼᱟ, ᱵᱟᱠᱷᱟᱡ ᱟᱨᱦᱚᱸ ᱛᱚ ᱰᱮᱰ ᱵᱚᱰᱤᱧ ᱛᱩᱞ ᱤᱫᱤᱭᱟ ᱥᱮ ᱪᱮᱫ? ᱦᱟᱯᱮ, ᱦᱟᱯᱮ, ᱛᱟᱦᱮᱱᱟ᱾ ᱱᱤᱭᱟᱹ ᱯᱩᱭᱥᱟᱹ ᱛᱮᱜᱮ ᱟᱞᱟᱝ ᱦᱩᱭᱱᱟ, ᱟᱫᱷᱟ ᱡᱤᱵᱚᱱ ᱫᱚᱞᱟᱝ ᱛᱟᱦᱮᱱᱟ ᱥᱩᱠ ᱨᱮ, ᱱᱤᱭᱟᱹ ᱯᱩᱭᱥᱟᱹ ᱛᱮᱜᱮ ᱟᱫᱷᱟ ᱡᱤᱵᱚᱱ᱾ ᱵᱟᱫ ᱵᱟᱹᱠᱤ ᱦᱟᱲᱟᱢᱚᱜ ᱛᱮᱫᱚ ᱱᱚᱣᱟ ᱠᱷᱚᱡ ᱟᱫᱷᱟ ᱫᱚ ᱦᱟᱸᱜ ᱵᱮᱝᱠ ᱨᱮᱞᱟᱝ ᱫᱚᱦᱚ ᱜᱚᱫ ᱠᱟᱜᱼᱟ᱾ ᱚᱱᱟ ᱦᱮᱸ, ᱡᱟᱦᱟᱸ ᱠᱟᱱᱟ᱾ ᱟᱨ ᱟᱫᱷᱟ ᱯᱩᱭᱥᱟᱹ ᱛᱮᱜᱮ ᱞᱟᱝ ᱪᱚᱲᱟᱜᱼᱟ ᱟᱹᱰᱤ ᱫᱤᱱ, ᱟᱨᱦᱚᱸ ᱤᱱᱟᱹ ᱯᱚᱨᱮ ᱦᱟᱸᱜ ᱧᱮᱞᱟᱞᱟᱝ ᱠᱟᱹᱢᱤ ᱠᱚ᱾ ᱦᱳᱭ᱾ ᱵᱮᱯᱟᱨ ᱴᱮᱯᱟᱨ ᱨᱮᱞᱟᱝ ᱧᱮᱞᱟ, ᱥᱮ ᱪᱮᱫ ᱮᱢ ᱞᱟᱹᱭᱟ? ᱦᱳᱭ ᱥᱟᱸᱜᱟᱛ, ᱵᱷᱟᱹᱜᱤ ᱵᱩᱫᱷᱤᱢ ᱞᱟᱹᱭ ᱠᱟᱣᱫᱤᱧᱟ᱾ ᱵᱷᱟᱹᱜᱤ᱾ ᱱᱩᱭ ᱵᱩᱞ ᱵᱷᱩᱛᱟᱹᱲ ᱫᱚᱧ ᱵᱟᱹᱜᱤ ᱦᱚᱴᱚ ᱵᱟᱹᱜᱤᱭᱟᱹᱧᱟᱢ ᱛᱚ? ᱛᱟᱦᱮᱱᱚᱜ ᱱᱚᱜᱚᱨ ᱫᱷᱟᱫᱨᱟ ᱜᱟᱹᱰᱤ ᱠᱚ᱾ ᱛᱷᱟᱹᱭᱟᱹ ᱧᱮᱯᱮᱞ ᱮᱱᱟᱢ ᱵᱮᱥ ᱮᱱᱟ, ᱡᱚᱠᱷᱚᱱ ᱚᱲᱟᱜ ᱨᱮᱠᱚ ᱠᱩᱞᱤᱧᱟ, ᱤᱧ ᱫᱚ ᱢᱤᱫ ᱫᱷᱟᱣ ᱨᱮ ᱜᱩᱡᱽᱨᱟᱴ ᱠᱷᱚᱡ ᱵᱟᱯᱞᱟ ᱠᱟᱛᱮ ᱤᱧ ᱦᱮᱡ ᱟᱠᱟᱱᱟ᱾ ᱦᱳᱭ, ᱦᱩᱭᱱᱟ? ᱦᱳᱭ᱾ ᱢᱟᱲᱟᱝ ᱫᱚ ᱦᱟᱸᱜ ᱱᱚᱝᱠᱟ ᱴᱩᱴᱨᱤ ᱠᱚᱜ ᱢᱟᱭ, ᱵᱟᱠᱚ ᱧᱮᱞ ᱴᱷᱤᱠᱟᱹ ᱢᱮᱭᱟ ᱦᱟᱸᱜ, ᱦᱳᱭ, ᱵᱩᱡᱷᱟᱹᱣ? ᱦᱳᱭ᱾ ᱦᱩᱭᱱᱟ? ᱛᱟᱭᱚᱢ ᱵᱤᱫᱟᱹᱞ ᱫᱚ ᱦᱟᱸᱜ ᱤᱧ ᱜᱤᱱᱴᱤᱜᱼᱟ, ᱞᱟᱹᱭ, ᱩᱱᱤ ᱫᱚ ᱵᱟᱝ ᱠᱟᱱᱟᱭ ᱱᱩᱭ ᱫᱚ᱾ ᱦᱳᱭ᱾ ᱱᱩᱭ ᱫᱚ ᱜᱩᱡᱽᱨᱟᱴ ᱠᱷᱚᱱᱤᱧ ᱟᱹᱜᱩ ᱠᱟᱫᱮᱭᱟ᱾ ᱦᱤᱱᱫᱤ ᱛᱮ ᱦᱟᱸᱜ ᱞᱟᱹᱭ ᱜᱚᱫ ᱢᱮ᱾ ᱦᱳᱭ, क्या करता है? क्या करता है? हम गुजरात आता है। गुजरात से आता है। गुजरात से आता है ᱞᱟᱹᱭ ᱢᱮ᱾ आता है। आता है। आता है, ᱚᱱᱟ ᱠᱷᱟᱹᱡᱟᱹᱲᱤ ᱟᱛᱟ ᱠᱚᱫᱚ ᱟᱞᱚᱢ ᱞᱟᱹᱭᱟ᱾ ᱛᱚᱵᱮ? ᱠᱷᱟᱹᱞᱤ ᱜᱩᱡᱽᱨᱟᱴ ᱥᱮ ᱟᱛᱟ ᱦᱮ᱾ आता है। ᱦᱩᱭᱱᱟ? ᱪᱚᱞᱚ ᱞᱟᱝ, ᱪᱚᱞᱚ ᱞᱟᱝ ᱥᱮᱱᱚᱜᱼᱟ ᱛᱚᱵᱮ᱾ ᱤᱫᱤ ᱩᱛᱟᱹᱨ ᱢᱤᱭᱟᱹᱧ ᱛᱚ? ᱦᱮᱸ, ᱦᱮᱸ? ᱪᱚᱞᱚ, ᱪᱚᱞᱚ᱾ ᱡᱩᱫᱤ ᱛᱟᱭᱚᱢ ᱛᱮ ᱠᱮᱥ ᱠᱟᱥ ᱦᱩᱭᱩᱜᱼᱟ, ᱟᱢ ᱞᱟᱹᱭ ᱢᱮ, ᱤᱧ ᱫᱚ ᱱᱩᱭ ᱜᱮᱛᱤᱧ ᱡᱟᱶᱟᱭ, ᱤᱧ ᱜᱮ᱾ ᱦᱳᱭ᱾ ᱦᱮᱸ? ᱟᱨ ᱱᱩᱭ ᱵᱩᱞ ᱵᱷᱩᱛᱟᱹᱲᱟᱝ ᱮ ᱦᱚᱦᱚᱣᱟᱢ ᱨᱮᱦᱚᱸᱭ, ᱤᱧ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ᱾ ᱦᱚᱨ ᱠᱚᱨᱮ ᱦᱚᱸ ᱟᱞᱚᱢ ᱨᱚᱲᱟ᱾ ᱵᱟᱝᱟ, ᱵᱟᱝᱟ, ᱦᱮᱸ? ᱪᱚᱞᱚ, ᱪᱚᱞᱚ, ᱦᱮᱸ? ᱪᱚᱞᱚ᱾ ᱫᱮᱞᱟ, ᱫᱮᱞᱟ ᱛᱚᱵᱮ, ᱫᱮᱞᱟ᱾ ᱭᱟ, ᱱᱩᱭ ᱫᱚ ᱚᱠᱚᱭ ᱠᱚᱲᱟ? ᱤᱧ ᱵᱟᱹᱦᱩ ᱤᱫᱤ ᱠᱟᱛᱮ ᱮ ᱥᱮᱱᱚᱜ ᱠᱟᱱᱟ᱾ ᱮ ᱵᱟᱯᱨᱮ, ᱤᱧ ᱵᱟᱹᱦᱩ ᱦᱚᱸᱭ ᱥᱮᱱᱚᱜ ᱠᱟᱱᱟ᱾ ᱟᱹᱰᱤ ᱢᱩᱥᱠᱤᱞ ᱠᱟᱛᱷᱟ᱾ ᱮ ᱜᱚ, ᱮ ᱜᱚ, ᱚᱠᱚᱭ ᱥᱟᱞᱟᱜ ᱮᱢ ᱥᱮᱱᱚᱜ ᱠᱟᱱᱟ? ᱚᱠᱚᱭ ᱥᱟᱞᱟᱜ ᱮᱢ ᱥᱮᱱᱚᱜ ᱠᱟᱱᱟ? ᱦᱟᱯᱮ ᱥᱮ, ᱛᱤᱸᱜᱩᱱ ᱢᱮ ᱱᱟᱥᱮᱱᱟᱜ᱾ ᱵᱟᱭ ᱛᱤᱸᱜᱩᱱᱟ᱾ ᱚᱠᱚᱭ ᱠᱚᱲᱟ ᱥᱟᱞᱟᱜ ᱪᱚᱝᱮ ᱫᱟᱹᱲ ᱠᱮᱜᱼᱟ? ᱨᱮᱞ ᱜᱟᱹᱰᱤ ᱞᱮᱠᱟ ᱠᱤᱱ ᱫᱟᱹᱲ ᱠᱟᱜᱼᱟ᱾ ᱠᱩᱫᱟᱹᱣ ᱛᱮᱦᱚᱸ ᱵᱟᱢ ᱥᱮᱴᱮᱨ ᱠᱤᱧᱟ᱾ ᱱᱤᱛᱚᱜ ᱤᱧ ᱦᱮᱡ ᱮᱱᱟ, ᱡᱩᱫᱤ ᱢᱚᱴᱚᱨ ᱥᱟᱭᱠᱮᱞ ᱛᱮᱢ ᱠᱩᱫᱟᱹᱣ ᱠᱤᱧᱟ, ᱱᱚᱣᱟ ᱢᱟ ᱚᱵᱚᱥᱛᱟ ᱠᱷᱟᱨᱟᱯ, ᱰᱷᱤᱞᱟᱹᱣ ᱪᱟᱵᱟ ᱟᱠᱟᱱᱟ᱾ ᱢᱤᱥᱛᱨᱤ ᱵᱟᱹᱧ ᱧᱟᱢ ᱞᱮᱫ ᱠᱚᱣᱟ᱾ ᱟᱹᱰᱤ ᱫᱟᱭᱟ ᱜᱮ᱾ ᱢᱮᱛᱟᱫᱮ ᱛᱟᱦᱮᱸᱫ ᱤᱧ, ᱜᱟᱹᱰᱤ ᱫᱚᱢ ᱵᱟᱹᱜᱤᱭᱟᱜ ᱨᱮᱦᱚᱸ ᱤᱧ ᱟᱞᱚᱢ ᱵᱟᱹᱜᱤᱭᱟᱹᱧᱟ, ᱢᱮᱱᱠᱷᱟᱱ ᱩᱞᱴᱟᱹᱭ ᱠᱟᱹᱢᱤ ᱠᱮᱫᱟ᱾ ᱤᱧᱮ ᱵᱟᱹᱜᱤᱭᱟᱫᱤᱧᱟ, ᱜᱟᱹᱰᱤ ᱫᱚᱭ ᱫᱚᱦᱚ ᱦᱚᱴᱚ ᱠᱮᱫᱟ᱾ ᱤᱧᱟᱹᱜ ᱜᱮ ᱵᱷᱩᱞ, ᱮᱠᱞᱟ ᱨᱮ ᱪᱮᱫᱟᱜ ᱛᱟᱨᱤᱧ ᱵᱟᱹᱜᱤ ᱦᱚᱴᱚ ᱟᱫᱮᱭᱟ? ᱟᱡᱟᱜ ᱢᱮᱫ ᱱᱟᱣᱟ ᱧᱮᱞ ᱛᱤᱧ ᱠᱩᱥᱤᱭᱟᱫᱮ ᱛᱟᱦᱮᱸᱫᱼᱟ, ᱪᱷᱮᱢᱮᱠ ᱪᱷᱮᱢᱮᱠ ᱛᱟᱲᱟᱢ ᱧᱮᱞᱛᱮ ᱛᱟᱹᱦᱩᱧ ᱠᱩᱥᱤ ᱞᱮᱱᱟ᱾ ᱟᱡᱟᱜ ᱛᱤᱨᱪᱷᱤ ᱱᱚᱣᱟ ᱴᱮᱨᱟ ᱴᱮᱨᱟ ᱠᱚᱭᱚᱜ ᱧᱮᱞᱛᱮ ᱯᱩᱨᱟᱹ ᱤᱧᱟᱹᱜ ᱵᱚᱦᱚᱜ ᱠᱷᱟᱨᱟᱯ ᱪᱟᱵᱟ ᱞᱮᱱᱟ, ᱢᱮᱱᱫᱚ ᱯᱩᱨᱟᱹᱧ ᱫᱤᱵᱟᱱᱟ ᱩᱛᱟᱹᱨ ᱞᱮᱱᱟ᱾ ᱛᱮᱦᱮᱧᱚᱜ ᱤᱧ ᱵᱟᱹᱜᱤ ᱦᱚᱴᱚ ᱠᱟᱛᱮ ᱮᱴᱟᱜ ᱠᱚᱲᱟ ᱥᱟᱞᱟᱜ ᱮ ᱩᱴᱷᱟᱹᱭᱮᱱᱟᱭ᱾ ᱪᱮᱫ ᱤᱧ ᱪᱤᱠᱟᱹᱭᱟ? ᱚᱱᱟ ᱠᱷᱟᱹᱛᱤᱨ ᱥᱟᱱᱟᱢ ᱦᱚᱲ ᱴᱷᱮᱱ ᱛᱮᱦᱮᱧ ᱞᱟᱹᱭ ᱥᱚᱫᱚᱨ ᱩᱛᱟᱹᱨᱮᱜᱼᱟ, ᱤᱧ ᱵᱟᱹᱦᱩ ᱪᱮᱛᱟᱱ ᱨᱮᱫᱚ ᱯᱟᱹᱛᱭᱟᱹᱣ ᱜᱮ ᱵᱟᱹᱱᱩᱜᱼᱟ᱾